नहीं, जाएगी ना। तो जाना पड़ेगा ना। नहीं जाना। फिर नहीं जाएंगे तो फिर नहीं आएंगे, फिर आएंगे। ᱪᱮᱫ ᱞᱮᱠᱟ ᱨᱩᱣᱟᱹᱲ? तो टाइम हो रहा है। ए बेटा, ट्रेन का टाइम हो। अच्छा, फिर हम लोग जाएंगे बेटा। ᱢᱟᱥᱮ᱾ आजा, चलो, आजा, सुनो, आजा, चुनो, आजा, आजा। हम लोग बाद में जाएंगे, चलो, जाएंगे हम लोग बाद में जाएंगे, बाद में जाएंगे। ठीक है, हाँ? बाय बाय। बाय कर। नहीं रो, नहीं रो, नहीं रो, नहीं रो। ओ बाय बाय, नहीं रो, हाँ? बाय बाय कर। बाय कर दो, बाय कर दो। हम लोग जाएंगे, मत रो, मत रो। नहीं रो। चलो, हम लोग बाद में जाएंगे बेटा। अभी, अभी नहीं, मत रो। अभी बहुत धूप है, देखो। धूप बहुत है बेटा, मत रो चुना। जाएगा। ओ सुना, मत रो बेटा, मत रो बेटा, चुना, चलो आ जा, आ जा। तो क्या करेंगे बेटा, मौसी जाएगी ना, हम लोग के साथ नहीं रहती है। हाँ? हम लोग के साथ कोई नहीं रहता है। अच्छा, फिर हम लोग जाएंगे, ठीक है, मत रो। ᱚ ᱦᱟᱸ, ᱩᱴᱷᱚ ᱪᱩᱱᱟ ᱵᱮᱴᱟ, ᱩᱴᱷᱚ, ᱩᱴᱷᱚ᱾ ᱵᱟᱹᱵᱩ ᱫᱚ ᱦᱮᱣᱟ ᱞᱮᱱᱟ, ᱟᱡ ᱢᱚᱛᱚ, ᱟᱞᱮ ᱢᱚᱛᱚ ᱞᱮ ᱛᱟᱦᱮᱱᱟ ᱛᱚ, ᱟᱫᱚ ᱟᱹᱰᱤ ᱵᱷᱟᱵᱽᱱᱟ ᱟᱹᱭᱠᱟᱹᱣᱟ᱾ ᱟᱫᱚ ᱪᱮᱫ ᱮᱢ ᱢᱮᱱᱟ, ᱵᱟᱠᱚ, ᱚᱠᱚᱭ ᱦᱚᱸᱠᱚ ᱫᱟᱭᱟᱣ ᱞᱮᱭᱟ, ᱟᱞᱮ ᱫᱚ ᱟᱞᱮ ᱢᱚᱛᱚ ᱜᱮᱞᱮ ᱛᱟᱦᱮᱱᱟ ᱚᱱᱠᱟ ᱜᱮ᱾ ᱫᱮ ᱜᱟᱛᱮ ᱦᱮᱣᱟ ᱞᱮᱱᱟ ᱱᱩᱭ ᱫᱚ᱾ ᱟᱞᱮ ᱢᱚᱛᱚ ᱞᱮ ᱛᱟᱦᱮᱸ ᱦᱮᱣᱟ ᱞᱮᱱᱠᱷᱟᱱ ᱦᱟᱸᱜ ᱴᱷᱤᱠ ᱜᱮᱭᱟ ᱟᱨᱦᱚᱸ᱾ ᱚᱱᱠᱟ ᱜᱮ ᱨᱟᱜ ᱟᱠᱚᱣᱟ᱾ मत रो बेटा, आजा, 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 सुना, आजा, आजा। मत रो, मत रो, फिर आएगी, फिर आएगी। देखो, यहाँ दलिया चढ़ाए हैं, दलिया चढ़ाए हैं, यहाँ हो गया। और इधर खाना भी हो रहा है, देखो, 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 खाना भी हो गया। इसको कोचे करना है, खाना भी हो गया, इसको कोचे करना है। ओ, मत रो बेटा, आ जा। मत रो, मत रो, मत रो। देखो, यहाँ बैठो। जा बेटी, भैया को चुप करो बेटी, चुप करो, जा, चुप हो जा। जा बेटी, चुप करो, भैया को चुप करो। चलो, प्यार करो बेटी, प्यार करो भैया को, प्यार। चलो बेटी, चलो बेटी। मत रो, देखो बेटी के साथ तुम दोनों खेलो, हम लोग रहेंगे। मत रो। ᱛᱚ ᱜᱟᱛᱮ ᱠᱚ, ᱵᱟᱹᱵᱩ ᱫᱚ ᱠᱟᱡᱟᱠ ᱮ ᱨᱟᱜ ᱫᱟ᱾ ᱢᱚᱥᱤ ᱪᱟᱞᱟᱣ ᱱᱟ ᱫᱩᱢᱠᱟ᱾ ᱟᱫᱚ ᱚᱱᱟᱛᱮ ᱠᱟᱹᱴ ᱮ ᱨᱟᱜ ᱫᱟ ᱵᱟᱹᱵᱩ ᱫᱚ᱾ ᱜᱟᱛᱮ ᱦᱮᱣᱟ ᱞᱮᱱᱟᱭ ᱛᱚ, ᱟᱫᱚ ᱢᱮᱱᱫᱟ, "मत जाओ, हम भी जाएंगे, हम भी जाएंगे।" ᱟᱫᱚ ᱚᱸᱰᱮ ᱠᱷᱚᱡ ᱜᱮ ᱵᱷᱚᱨᱛᱤ ᱠᱟᱭᱤᱧ ᱢᱮᱱᱫᱟ, ᱟᱫᱚ ᱚᱱᱟ ᱨᱮᱦᱚᱸ ᱪᱮᱫ ᱤᱭᱟᱹ ᱜᱮ ᱵᱟᱹᱧ ᱧᱟᱢ ᱫᱟ᱾ ᱟᱞᱮ ᱢᱚᱛᱚ ᱞᱮ ᱛᱟᱦᱮᱱᱟ ᱛᱚ, ᱟᱫᱚ ᱵᱟᱹᱵᱩ ᱫᱚ ᱤᱭᱟᱹ ᱜᱮ ᱟᱹᱭᱠᱟᱹᱜᱼᱟ, ᱵᱷᱟᱵᱽᱱᱟᱭ ᱵᱚᱞᱮ᱾ ᱚ᱾ चलो, खाना हो गया, अड़ी करेंगे खाना। क्या? हाय करो। मत रो, देखो बेटी भी रो रही है। मत रो, मत रो, मत रो, मत रो। देखो बेटी भी रोने लगी। ᱛᱤᱞᱡᱩ ᱠᱟᱛᱮ ᱤᱧ ᱫᱩᱲᱩᱵ ᱠᱟᱱᱟ᱾ चुप हो जा बेटा। अच्छा, हम लोग जाएंगे ना बेटा। ᱥᱟᱱᱟᱢ ᱠᱚ ᱡᱚᱦᱟᱨ᱾ ᱟᱨ ᱱᱤᱛᱚᱜ ᱫᱚ ᱟᱹᱭᱩᱵ ᱵᱮᱞᱟ ᱠᱟᱱᱟ ᱜᱟᱛᱮ ᱠᱚ, 8 ᱵᱟᱡᱮ᱾ ᱟᱹᱭᱩᱵ ᱵᱮᱞᱟ ᱫᱚ ᱵᱟᱝ, ᱟᱹᱭᱩᱵ ᱠᱟᱱᱟ 8 ᱵᱟᱡᱮ᱾ ᱟᱨ ᱟᱞᱮ ᱫᱚᱠᱟᱱ ᱞᱮ ᱪᱟᱞᱟᱣ ᱞᱮᱱᱟ, ᱟᱫᱚ ᱱᱤᱭᱟᱹ ᱠᱚ ᱥᱟᱢᱟᱱ ᱞᱮ, ᱦᱮᱸ? ᱤᱱᱳ ᱦᱮ, ᱤᱱᱳ᱾ ᱛᱚ ᱦᱚᱸᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱦᱚᱸᱜᱼᱚᱭ ᱱᱚᱣᱟ ᱠᱚ ᱥᱟᱢᱟᱱ ᱫᱚᱠᱟᱱ ᱠᱷᱚᱡ ᱞᱮ ᱠᱤᱨᱤᱧ ᱠᱮᱫᱟ᱾ ᱟᱨ ᱫᱚᱠᱟᱱ ᱣᱟᱞᱟᱭ ᱟᱹᱜᱩ ᱦᱚᱴᱚᱣᱟᱫ ᱞᱮᱭᱟ᱾ ᱤᱧ ᱫᱚ ᱵᱟᱱᱟᱨ ᱜᱤᱫᱽᱨᱟᱹ, ᱵᱟᱱᱟᱨ ᱵᱤᱴᱤ ᱦᱚᱸᱧ ᱦᱮᱣ ᱠᱟᱭᱟ ᱛᱚ, ᱟᱨ ᱵᱟᱹᱵᱩ ᱦᱚᱸ ᱛᱚ ᱛᱮᱣᱮᱧ ᱟᱹᱜᱩ ᱠᱚᱥᱴᱚᱜᱼᱟ᱾ ᱟᱫᱚ ᱦᱚᱸᱜᱼᱚᱭ ᱱᱚᱰᱮ ᱥᱟᱢᱟᱱ ᱱᱤᱛᱚᱜ ᱫᱚᱠᱟᱱ ᱟᱹᱜᱩ ᱦᱚᱴᱚ ᱠᱟᱜ ᱛᱟᱞᱮᱭᱟᱭ, ᱫᱚᱠᱟᱱ ᱨᱮᱱ ᱪᱤᱞᱤ ᱠᱚ ᱢᱮᱛᱟᱜᱼᱟ, ᱥᱴᱟᱯ᱾ ᱟᱫᱚ ᱦᱚᱸᱜᱼᱚᱭ ᱱᱤᱭᱟᱹ ᱠᱚ ᱥᱟᱢᱟᱱ ᱤᱧ ᱦᱟᱛᱟᱣ ᱠᱮᱫᱟ ᱜᱟᱛᱮ ᱠᱚ᱾ ᱟᱫᱚ ᱟᱨ ᱦᱮᱡ ᱱᱟᱞᱮ, ᱪᱟᱞᱟᱣ ᱱᱟᱞᱮ ᱪᱟᱸᱫᱚ ᱦᱟᱹᱥᱩᱨ, ᱪᱟᱸᱫᱚ ᱦᱟᱹᱥᱩᱨ ᱞᱮ ᱪᱟᱞᱟᱣ ᱱᱟ, 7 ᱵᱟᱡᱮ ᱞᱮᱠᱟ ᱞᱮ ᱪᱟᱞᱟᱣ ᱱᱟ᱾ ᱟᱨ ᱪᱟᱞᱟᱣ ᱠᱟᱛᱮ ᱞᱮ ᱯᱚᱭᱥᱟ ᱛᱷᱚᱲᱟ ᱜᱟᱱ ᱞᱮ ᱩᱰᱩᱠ ᱠᱮᱫᱟ ᱟᱨ ᱚᱱᱟ ᱠᱚ ᱥᱟᱢᱟᱱ ᱞᱮ ᱠᱤᱨᱤᱧ ᱠᱮᱫᱟ ᱟᱨ ᱞᱮ ᱟᱞᱮ ᱢᱚᱛᱚ ᱞᱮ ᱦᱮᱡ ᱮᱱᱟ᱾ ᱟᱨ ᱱᱤᱛ ᱟᱹᱱᱤᱡ ᱮ ᱟᱹᱜᱩ ᱦᱚᱴᱚ ᱠᱟᱫᱟ, ᱫᱚᱠᱟᱱ ᱠᱚ ᱯᱷᱨᱤ ᱧᱚᱜ ᱮᱱᱟ᱾ ᱟᱫᱚ ᱜᱨᱟᱦᱟᱠ ᱠᱚ ᱡᱟᱹᱱᱤᱡ ᱠᱚ ᱠᱚᱢ ᱧᱚᱜ ᱮᱱᱟ ᱟᱨ ᱮ ᱟᱹᱜᱩ ᱦᱚᱴᱚ ᱵᱟᱲᱟ ᱠᱟᱜ ᱛᱟᱞᱮᱭᱟ᱾ ᱟᱫᱚ ᱚᱱᱠᱟ ᱜᱮ ᱫᱚᱠᱟᱱ ᱣᱟᱞᱟ ᱫᱚ ᱨᱟᱥᱚᱱ ᱯᱟᱱᱤ ᱠᱚ ᱚᱠᱟ ᱫᱚ ᱡᱟᱹᱨᱩᱲ ᱵᱟᱝ ᱛᱟᱦᱮᱱ ᱠᱷᱟᱡ ᱫᱚ ᱱᱚᱸᱰᱮ ᱠᱷᱚᱡ ᱜᱤᱧ ᱦᱳᱣᱟᱴᱥᱮᱯ ᱜᱚᱫ ᱠᱟᱜᱼᱟ᱾ ᱦᱮᱸ, ᱨᱟᱠᱷ ᱫᱚ᱾ ᱦᱮᱸ, ᱟᱨ ᱵᱟᱹᱵᱩ ᱫᱚ ᱚᱱᱟ ᱫᱟᱹᱦᱤᱧ ᱦᱟᱛᱟᱣ ᱠᱮᱫᱟ ᱜᱟᱛᱮ ᱠᱚ᱾ ᱟᱫᱚ ᱚᱱᱟ ᱫᱟᱹᱦᱤ, ᱦᱮᱸ, ᱫᱟᱹᱦᱤᱧ ᱦᱟᱛᱟᱣ ᱠᱮᱫᱟ, ᱚᱱᱟ ᱫᱟᱹᱦᱤ ᱵᱟᱹᱵᱩ ᱯᱷᱨᱤᱡᱽ ᱨᱮ ᱱᱤᱛᱚᱜ ᱟᱫᱮᱨ ᱠᱟᱜ ᱞᱟᱹᱜᱤᱫ ᱦᱟᱱᱮᱧ ᱫᱩᱲᱩᱵ ᱠᱟᱱᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ᱾ ᱛᱚ ᱦᱚᱸᱜᱼᱚᱭ ᱱᱚᱣᱟ ᱠᱚ ᱥᱟᱢᱟᱱ ᱞᱮ ᱦᱟᱛᱟᱣ ᱟᱹᱜᱩ ᱠᱮᱫᱟ ᱜᱟᱛᱮ ᱠᱚ᱾ ᱱᱤᱛᱚᱜ ᱫᱚᱠᱟᱱ ᱞᱮ ᱪᱟᱞᱟᱣ ᱞᱮᱱᱟ, ᱟᱫᱚ ᱫᱚᱠᱟᱱ ᱞᱮ ᱪᱟᱞᱟᱣ ᱞᱮᱱᱟ ᱟᱨ ᱫᱚᱠᱟᱱ ᱠᱚ ᱱᱤᱭᱟᱹ ᱞᱤᱥᱴ ᱞᱮ ᱮᱢ ᱦᱚᱴᱚ ᱠᱟᱫᱟ ᱟᱨ ᱯᱚᱭᱥᱟ ᱠᱚᱞᱮ ᱮᱢ ᱵᱟᱲᱟ ᱦᱚᱴᱚ ᱟᱫᱮᱭᱟ ᱟᱨ ᱫᱚᱠᱟᱱ ᱨᱮ ᱥᱴᱟᱯ ᱮ ᱟᱹᱜᱩ ᱦᱚᱴᱚᱣᱟᱫ ᱞᱮᱭᱟ᱾ ᱟᱨ ᱜᱤᱫᱽᱨᱟᱹ ᱠᱤᱱ ᱡᱟᱹᱯᱤᱫ ᱠᱮᱫᱟ ᱜᱟᱛᱮ ᱠᱚ, ᱟᱨ ᱱᱤᱛᱚᱜ ᱧᱤᱫᱟᱹ ᱦᱩᱭᱩᱜ ᱠᱟᱱᱟ 1 ᱵᱟᱡᱮ ᱠᱷᱚᱡ 1:15 ᱵᱟᱡᱮ, 1 ᱵᱟᱡᱽᱠᱟᱨ 15 ᱢᱤᱱᱤᱴ ᱦᱩᱭᱩᱜ ᱠᱟᱱᱟ ᱜᱟᱛᱮ ᱠᱚ᱾ ᱦᱟᱱᱮ ᱧᱤᱫᱟᱹ ᱠᱟᱱᱟ 1 ᱵᱟᱡᱮ ᱧᱤᱫᱟᱹ, ᱟᱨ ᱛᱷᱟᱹᱨᱤ ᱵᱟᱹᱴᱤᱧ ᱥᱟᱯᱷᱟᱭᱤᱧ ᱢᱮᱱᱫᱟ, ᱟᱨ ᱵᱟᱹᱧ ᱥᱟᱯᱷᱟᱭ ᱠᱷᱟᱡ ᱢᱟ ᱮᱱᱛᱮ ᱜᱟᱯᱟ ᱥᱮᱛᱟᱜ ᱚᱠᱟ ᱦᱤᱞᱳᱜ ᱛᱷᱟᱹᱨᱤ ᱵᱟᱹᱴᱤ ᱵᱟᱹᱧ ᱥᱟᱯᱷᱟᱭᱟ, ᱮᱱ ᱦᱤᱞᱳᱜ ᱫᱚᱥᱟᱨ ᱦᱤᱞᱳᱜ ᱥᱮᱛᱟᱜ ᱪᱮᱫ ᱠᱟᱹᱢᱤ ᱜᱮ ᱵᱟᱝ ᱦᱩᱭᱩᱜ ᱛᱟᱞᱮᱭᱟ᱾ ᱟᱨ ᱦᱚᱸᱜᱼᱚᱭ ᱱᱚᱣᱟ ᱥᱟᱢᱟᱱ ᱠᱚ ᱦᱮᱡ ᱮᱱᱟ, ᱦᱚᱸᱜᱼᱚᱭ ᱱᱚᱣᱟ ᱫᱚ ᱴᱳᱥᱴ ᱠᱤᱱ ᱡᱚᱢ ᱠᱮᱫᱟ ᱛᱚᱣᱟ ᱥᱚᱸᱜᱮ, ᱟᱨ ᱤᱱᱠᱟ ᱜᱮ ᱛᱟᱦᱮᱸᱭᱮᱱᱟ, ᱵᱟᱹᱧ ᱟᱫᱮᱨ ᱠᱟᱫᱟ᱾ ᱟᱨ ᱱᱚᱣᱟ ᱫᱚ ᱫᱟᱜ ᱢᱟᱹᱰᱤ ᱥᱟᱨᱮᱡ ᱠᱟᱱᱟ, ᱟᱫᱚ ᱱᱤᱛᱚᱜ ᱯᱷᱨᱤᱡᱽ ᱨᱮᱧ ᱫᱚᱦᱚ ᱠᱟᱜᱼᱟ, ᱯᱷᱨᱤᱡᱽ ᱨᱮᱧ ᱫᱚᱦᱚ ᱠᱟᱜᱼᱟ ᱜᱟᱛᱮ ᱠᱚ ᱱᱚᱣᱟ ᱫᱟᱜ ᱢᱟᱹᱰᱤ ᱫᱚ᱾ ᱜᱟᱯᱟ ᱦᱟᱸᱜ ᱤᱧ ᱡᱚᱢᱟ᱾ ᱟᱨ ᱫᱟᱦᱤ ᱦᱚᱸ ᱱᱚᱰᱮ ᱵᱟᱹᱵᱩᱭ ᱫᱚᱦᱚ ᱠᱟᱜᱼᱟ, ᱱᱚᱜᱼᱚᱭ ᱵᱟᱹᱵᱩᱭ ᱫᱚᱦᱚ ᱠᱟᱫᱟ᱾ ᱟᱨ ᱱᱤᱛᱚᱜ ᱫᱚ ᱟᱹᱰᱤ ᱧᱤᱫᱟᱹ, ᱛᱚ ᱚᱱᱟ ᱛᱷᱟᱹᱨᱤ ᱵᱟᱹᱴᱤ ᱠᱚ ᱮᱱᱟᱱᱤᱧ ᱜᱟᱥᱟᱣ ᱛᱟᱨᱟ ᱛᱟᱨᱟ ᱠᱟᱫᱟ, ᱛᱚ ᱵᱤᱴᱤ ᱵᱮᱨᱮᱫ ᱮᱱᱟ ᱟᱨ ᱤᱧ ᱫᱟᱹᱲ ᱠᱮᱫᱟ᱾ ᱦᱚᱸᱜᱼᱚᱭ ᱱᱚᱣᱟ ᱮᱸᱰᱮ ᱤᱱᱠᱟ ᱦᱚᱸ ᱪᱮᱫ ᱞᱮᱠᱟ ᱧᱮᱞᱚᱜ ᱠᱟᱱᱟ, ᱤᱭᱟᱹ ᱜᱟᱥᱟᱣ ᱯᱚᱛᱚ ᱚᱱᱟ ᱛᱚᱨᱚᱡ ᱮᱱᱛᱮᱫ, ᱱᱚᱣᱟ ᱫᱚ ᱵᱷᱤᱢ ᱵᱟᱨ ᱥᱟᱵᱚᱱ, ᱚᱱᱟ ᱪᱮᱫ ᱞᱮᱠᱟ ᱧᱮᱞᱚᱜ ᱠᱟᱱᱟ᱾ ᱛᱚᱵᱮ ᱴᱷᱤᱠ ᱜᱮᱭᱟ ᱜᱟᱛᱮ ᱠᱚ, ᱱᱤᱛᱚᱜ ᱧᱤᱫᱟᱹ ᱵᱷᱤᱰᱤᱭᱳᱧ ᱥᱩᱴ ᱮᱫ ᱠᱟᱱᱟ, ᱛᱷᱟᱹᱨᱤ ᱵᱟᱹᱴᱤ ᱠᱚᱧ ᱥᱟᱯᱷᱟᱭᱟ᱾ ᱟᱨ ᱱᱚᱣᱟ ᱤᱭᱟᱹᱛᱮ ᱵᱷᱤᱰᱤᱭᱳ ᱥᱩᱴᱤᱧ ᱢᱮᱱᱮᱫ ᱠᱟᱱᱟ ᱠᱤ ᱵᱚᱞᱮ ᱭᱟᱫᱜᱟᱨ ᱫᱚᱦᱚᱭ ᱞᱟᱹᱜᱤᱫ ᱠᱤ ᱵᱚᱞᱮ ᱤᱧ ᱢᱚᱛᱚ ᱧᱤᱫᱟᱹ ᱦᱚᱸ ᱱᱚᱝᱠᱟᱛᱮ, ᱚᱠᱟ ᱡᱚᱠᱷᱟᱡ ᱪᱚ ᱧᱤᱫᱟᱹᱧ ᱥᱟᱯᱷᱟᱭᱟ, ᱚᱠᱟ ᱡᱚᱠᱷᱟᱡ ᱪᱚᱧ ᱟᱥᱠᱮᱛᱚᱜ ᱠᱷᱟᱡ ᱵᱟᱹᱧ ᱥᱟᱯᱷᱟᱭᱟ ᱜᱟᱛᱮ ᱠᱚ᱾ ᱟᱨ ᱟᱥᱠᱮᱛ ᱞᱮᱱᱠᱷᱟᱡ ᱫᱤᱱᱟᱹᱢ ᱫᱤᱱ ᱚᱱᱠᱟ ᱜᱮ ᱧᱤᱫᱟᱹᱧ ᱥᱟᱯᱷᱟᱭᱟ, ᱟᱨ ᱩᱱᱠᱤᱱ ᱠᱤᱱ ᱡᱟᱹᱯᱤᱫ ᱪᱟᱵᱟᱭᱟ᱾ ᱛᱚ ᱚᱱᱟᱛᱮ ᱛᱷᱚᱲᱟ ᱜᱟᱱ ᱮᱱᱛᱮᱫ ᱤᱧ ᱦᱚᱸ ᱟᱨᱦᱚᱸ ᱵᱷᱤᱰᱤᱭᱳ ᱠᱚ ᱮᱰᱤᱴ ᱦᱩᱭᱩᱜ ᱛᱤᱧᱟᱹ, ᱰᱤᱞᱤᱴ ᱦᱩᱭᱩᱜ ᱛᱤᱧᱟᱹ, ᱚᱱᱟ ᱤᱭᱟᱹᱛᱮ ᱚᱠᱟ ᱡᱚᱠᱷᱟᱡ ᱫᱚ ᱵᱟᱹᱧ ᱥᱟᱯᱷᱟᱭᱟ ᱧᱤᱫᱟᱹ᱾ ᱟᱨ ᱛᱮᱦᱮᱧ ᱫᱚ ᱵᱷᱤᱰᱤᱭᱳ ᱫᱚ ᱮᱱᱟᱱ ᱨᱮᱧ ᱮᱰᱤᱴ ᱟᱠᱟᱫᱼᱟ ᱟᱨ ᱢᱤᱫᱴᱮᱡ ᱤᱧ ᱟᱯᱞᱳᱰ ᱠᱮᱫᱟ᱾ ᱟᱨ ᱟᱯᱞᱳᱰ ᱠᱟᱛᱮ ᱤᱥᱠᱮ ᱵᱟᱫ ᱛᱟᱭᱱᱚᱢ ᱛᱮᱫᱚ ᱜᱤᱫᱽᱨᱟᱹ ᱟᱹᱰᱤ ᱜᱷᱟᱹᱲᱤᱡ ᱠᱤᱱ ᱜᱟᱛᱮᱭᱮᱱᱟ, ᱜᱟᱛᱮ ᱨᱮ ᱵᱟᱹᱠᱤᱱ ᱛᱷᱤᱨᱚᱜ ᱠᱟᱱ ᱛᱟᱦᱮᱱᱟ᱾ ᱟᱨ ᱤᱧ ᱦᱚᱸ ᱮᱱᱛᱮᱫ ᱛᱷᱚᱲᱟ ᱜᱟᱱ ᱪᱮᱫ ᱠᱚᱪᱚ ᱦᱟᱱᱟ ᱱᱟᱣᱟ ᱟᱨ ᱛᱷᱚᱲᱟ ᱜᱟᱱ ᱵᱚᱦᱚᱜ ᱢᱚᱡᱽ ᱵᱟᱹᱧ ᱟᱹᱭᱠᱟᱹᱣᱮᱫ ᱠᱟᱱᱟ ᱜᱟᱛᱮ ᱠᱚ᱾ ᱟᱨ ᱱᱚᱣᱟ ᱵᱷᱤᱰᱤᱭᱳ ᱫᱚ ᱱᱟᱦᱟᱜ ᱛᱟᱭᱱᱚᱢ ᱧᱚᱜ ᱛᱤᱧ ᱟᱯᱞᱳᱰᱟ᱾ ᱟᱨ ᱵᱟᱵᱩᱣᱟᱜ ᱵᱟᱨᱛᱷᱰᱮ ᱠᱚᱨᱮᱱᱟᱜ ᱵᱷᱤᱰᱤᱭᱳ ᱠᱚᱧ ᱟᱯᱞᱳᱰ ᱟᱭᱢᱟ ᱥᱮ ᱛᱟᱦᱮᱸ ᱠᱟᱱᱟ, ᱚᱱᱟ ᱠᱚᱜᱮᱧ ᱟᱯᱞᱳᱰ ᱠᱮᱫᱟ᱾ ᱵᱟᱨᱛᱷᱰᱮ ᱠᱚᱨᱮᱱᱟᱜ ᱫᱚ ᱡᱚᱛᱚ ᱜᱤᱧ ᱟᱯᱞᱳᱰ ᱠᱮᱫᱟ, ᱤᱥᱠᱮ ᱵᱟᱫ ᱠᱚᱨᱮᱱᱟᱜ ᱪᱮᱫ ᱠᱚᱪᱚᱧ ᱥᱟᱶᱦᱟ ᱵᱟᱲᱟ ᱠᱮᱫᱟ, ᱚᱱᱟ ᱠᱚᱧ ᱟᱯᱞᱳᱰ ᱮᱫ ᱠᱟᱱᱟ᱾ ᱟᱯᱞᱳᱰ ᱠᱮᱫᱟᱹᱧ, ᱛᱮᱦᱮᱧ ᱢᱤᱫᱴᱮᱡ ᱤᱧ ᱟᱯᱞᱳᱰ ᱥᱟᱹᱛ ᱠᱮᱫᱟ ᱟᱨ ᱢᱤᱫᱴᱮᱡ ᱥᱟᱨᱮᱡ ᱠᱟᱱᱟ ᱟᱭᱢᱟ ᱥᱮᱭᱟ᱾ ᱤᱥᱠᱮ ᱵᱟᱫ ᱫᱚ ᱚᱱᱟ ᱦᱚᱸᱧ ᱟᱯᱞᱳᱰᱟ᱾ ᱚᱱᱟ ᱠᱷᱚᱡ ᱞᱟᱦᱟ ᱨᱮᱱᱟᱜ, ᱵᱟᱵᱩᱣᱟᱜ ᱵᱟᱨᱛᱷᱰᱮ ᱠᱷᱚᱡ ᱞᱟᱦᱟ ᱨᱮᱱᱟᱜ ᱵᱷᱤᱰᱤᱭᱳ ᱥᱩᱴ ᱟᱜ ᱢᱮᱱᱟᱜᱼᱟ, ᱚᱱᱟ ᱠᱚ ᱵᱟᱹᱧ ᱟᱯᱞᱳᱰ ᱟᱠᱟᱫ ᱜᱟᱛᱮ ᱠᱚ᱾ ᱟᱨ ᱯᱮ ᱠᱩᱥᱤᱭᱟᱜᱼᱟ ᱩᱱᱠᱩ, ᱟᱨ ᱤᱧ ᱨᱮᱱ ᱫᱩᱥᱢᱟᱹᱱᱤ ᱠᱟᱱ ᱠᱷᱟᱱ ᱫᱚᱯᱮ, ᱚᱠᱚᱭ ᱠᱚ ᱤᱧ ᱵᱟᱯᱮ ᱠᱩᱥᱤᱭᱟᱹᱧ ᱠᱟᱱᱟ, ᱤᱧ ᱯᱮ ᱟᱹᱲᱤᱥᱤᱧ ᱠᱟᱱᱟ, ᱛᱚ ᱤᱧᱟᱹᱜ ᱵᱞᱚᱜᱽᱥ ᱟᱞᱚ ᱯᱮ ᱧᱮᱞᱟ᱾ ᱟᱨ ᱤᱧ ᱯᱮ ᱠᱩᱥᱤᱭᱟᱹᱧ ᱠᱟᱱ ᱠᱷᱟᱡ ᱟᱨ ᱛᱷᱚᱲᱟ ᱜᱟᱱ ᱥᱟᱯᱳᱨᱴ ᱟᱹᱧ ᱯᱮ, ᱟᱨ ᱛᱷᱚᱲᱟ ᱜᱟᱱ ᱫᱩᱞᱟᱹᱲ ᱥᱟᱯᱳᱨᱴ ᱮᱢᱚᱜ ᱯᱮ, ᱵᱟᱥ ᱤᱱᱟᱹᱜᱮ, ᱡᱟᱦᱟᱱᱟᱜ ᱫᱚ ᱪᱮᱫ ᱦᱚᱸ ᱵᱟᱹᱧ ᱢᱮᱱᱟ᱾ ᱥᱟᱵᱥᱠᱨᱟᱭᱤᱵ ᱠᱟᱛᱮ ᱟᱞᱚ ᱯᱮ ᱟᱱᱥᱟᱵᱥᱠᱨᱟᱭᱤᱵᱟ, ᱤᱱᱟᱹᱜᱤᱧ ᱢᱮᱱᱟ᱾ ᱟᱨ ᱦᱮᱸ, ᱡᱟᱦᱟᱸᱭ ᱚᱠᱚᱭ ᱵᱟᱭ ᱠᱩᱥᱤᱭᱟᱹᱧ ᱠᱟᱱ, ᱩᱱᱤ ᱫᱚ ᱤᱧ ᱠᱷᱚᱡ ᱟᱹᱰᱤ ᱡᱤᱞᱤᱧ ᱨᱮ, ᱟᱹᱰᱤ ᱫᱩᱨ ᱫᱩᱨ ᱨᱮ ᱛᱟᱦᱮᱱ ᱢᱮ, ᱵᱟᱥ ᱤᱱᱟᱹᱜᱤᱧ ᱢᱮᱱᱟ, ᱪᱮᱫ ᱦᱚᱸ ᱵᱟᱝ᱾ ᱟᱨ ᱪᱚᱞᱚ ᱴᱷᱤᱠ ᱜᱮᱭᱟ ᱛᱚᱵᱮ ᱜᱟᱛᱮ ᱠᱚ, ᱱᱤᱛᱚᱜ ᱧᱤᱫᱟᱹ ᱥᱚᱢᱚᱭ ᱛᱷᱟᱹᱨᱤ ᱵᱟᱹᱴᱤᱧ ᱥᱟᱯᱷᱟ ᱠᱟᱜ ᱞᱟᱹᱜᱤᱫ᱾ ᱟᱫᱚ ᱛᱤ ᱞᱟᱹᱜᱤᱫ ᱟᱨ ᱛᱷᱟᱹᱨᱤ ᱵᱟᱹᱴᱤᱧ ᱜᱟᱥᱟᱣ ᱛᱟᱨᱟ ᱛᱟᱨᱟ ᱟᱠᱟᱫ ᱛᱟᱦᱮᱱᱟ, ᱚᱱᱟ ᱛᱷᱟᱹᱨᱤ ᱵᱟᱹᱴᱤ ᱫᱚ ᱚᱸᱰᱮ ᱥᱟᱵᱚᱱ ᱠᱚ ᱚᱸᱰᱮ ᱤᱱᱠᱟ ᱜᱮ ᱵᱟᱹᱜᱤ ᱠᱟᱣᱫᱟᱹᱧ, ᱛᱚ ᱚᱱᱟ ᱠᱚᱧ ᱥᱟᱯᱷᱟᱭᱟ ᱱᱤᱛᱚᱜ᱾ ᱫᱤᱱᱟᱹᱢ ᱫᱚ ᱵᱟᱹᱧ ᱥᱟᱯᱷᱟᱭᱟ ᱛᱷᱟᱹᱨᱤ ᱵᱟᱹᱴᱤ, ᱚᱠᱟ ᱫᱚᱧ ᱟᱥᱠᱮᱛᱚᱜᱼᱟ, ᱵᱷᱤᱰᱤᱭᱳ ᱠᱚᱧ ᱮᱰᱤᱴᱟ, ᱪᱤᱠᱟᱹᱭᱟᱹᱧ, ᱚᱱᱟ ᱤᱭᱟᱹᱛᱮ ᱫᱤᱱᱟᱹᱢ ᱵᱟᱹᱧ ᱥᱟᱯᱷᱟᱭᱟ᱾ ᱚᱠᱟ ᱡᱚᱠᱷᱟᱡ ᱫᱚ ᱞᱟᱦᱟ ᱨᱮᱠᱤᱱ ᱡᱟᱹᱯᱤᱫ ᱜᱚᱫ ᱞᱮᱠᱷᱟᱡ ᱫᱚᱧ ᱥᱟᱯᱷᱟ ᱜᱚᱫ ᱜᱮᱭᱟ, ᱟᱨ ᱵᱟᱹᱠᱤᱱ ᱡᱟᱹᱯᱤᱫ ᱜᱚᱫ ᱞᱮᱠᱷᱟᱡ ᱫᱚ ᱵᱟᱹᱧ ᱥᱟᱯᱷᱟᱭᱟ᱾ ᱡᱮᱭᱥᱮ ᱠᱤ ᱛᱮᱦᱮᱧ ᱫᱚ ᱟᱹᱰᱤ ᱞᱮᱴ ᱠᱤᱱ ᱡᱟᱹᱯᱤᱫ ᱠᱮᱫᱟ, ᱫᱤᱱ ᱨᱮᱠᱤᱱ ᱡᱟᱹᱯᱤᱫ ᱠᱟᱫ ᱛᱟᱦᱮᱱᱟ ᱛᱚ ᱜᱟᱛᱮ ᱠᱚ, ᱛᱚ ᱟᱫᱚ ᱟᱹᱰᱤ ᱞᱮᱴ ᱠᱤᱱ ᱡᱟᱹᱯᱤᱫ ᱠᱮᱫᱟ᱾ ᱟᱹᱰᱤ ᱞᱮᱴ ᱠᱤᱱ ᱡᱟᱹᱯᱤᱫ ᱠᱮᱫ ᱠᱷᱟᱡ ᱤᱧᱟᱹᱜ ᱠᱟᱹᱢᱤ ᱦᱚᱸ ᱞᱮᱴ ᱪᱟᱞᱟᱣ ᱮᱱᱟ᱾ ᱟᱫᱚᱧ ᱢᱮᱱᱫᱟ ᱜᱟᱯᱟ ᱫᱚ ᱥᱮᱛᱟᱜ ᱮᱴᱟᱜ ᱥᱮᱫ ᱪᱟᱞᱟᱜ ᱞᱮ ᱢᱮᱱᱫᱟ, ᱤᱫᱤ ᱠᱤᱱᱤᱧ ᱢᱮᱱᱫᱟ ᱥᱮᱛᱟᱜ ᱨᱮ, ᱥᱚᱵᱽᱡᱤ ᱠᱚ ᱪᱟᱵᱟᱣ ᱟᱠᱟᱱ ᱛᱟᱞᱮᱭᱟ᱾ ᱟᱫᱚ ᱛᱷᱟᱹᱨᱤ ᱵᱟᱹᱴᱤ ᱵᱟᱹᱧ ᱥᱟᱯᱷᱟ ᱞᱮᱠᱷᱟᱡ ᱢᱟ ᱱᱟᱦᱟᱜ ᱥᱮᱛᱟᱜ ᱨᱮ ᱵᱟᱞᱮ ᱪᱟᱞᱟᱣ ᱫᱟᱲᱮᱭᱟᱜᱼᱟ, ᱟᱨ ᱵᱮᱞᱟ ᱞᱮᱱᱠᱷᱟᱱ ᱢᱟ ᱠᱟᱡᱟᱠ ᱥᱤᱛᱩᱝᱟ, ᱟᱹᱭᱩᱵ ᱵᱮᱞᱟ ᱦᱚᱸ ᱠᱟᱡᱟᱠ ᱥᱤᱛᱩᱝᱟ᱾ ᱟᱫᱚ ᱚᱱᱟᱛᱮᱧ ᱦᱩᱫᱤᱥ ᱠᱟᱜᱼᱟ, ᱜᱟᱯᱟ ᱫᱚ ᱥᱮᱛᱟᱜ ᱨᱮᱜᱮ 7 ᱵᱟᱡᱮ ᱨᱮᱞᱮ ᱪᱟᱞᱟᱜᱼᱟ᱾ ᱥᱚᱵᱽᱡᱤ ᱢᱟᱱᱰᱤ ᱡᱟᱹᱱᱤᱡ ᱠᱚ ᱡᱷᱤᱡ ᱠᱟᱜ ᱜᱮᱭᱟ, ᱱᱮᱛᱟᱨ ᱫᱚ ᱩᱫᱽᱜᱟᱹᱨ ᱫᱤᱱ ᱠᱟᱱᱟ, ᱥᱮᱛᱟᱜ ᱨᱮᱜᱮ ᱯᱟᱥᱮᱡ ᱠᱚ ᱡᱷᱤᱡᱟ᱾ ᱵᱚᱞᱮ 8 ᱵᱟᱡᱮ ᱛᱮ ᱵᱟᱡᱽᱛᱮ ᱛᱮᱫᱚ ᱞᱮ ᱪᱟᱞᱟᱜᱼᱟ ᱵᱚᱞᱮ ᱥᱚᱵᱽᱡᱤ ᱠᱤᱨᱤᱧ, ᱚᱱᱠᱟᱧ ᱦᱩᱫᱤᱥᱚᱜ ᱠᱟᱱᱟ᱾ ᱥᱮᱛᱟᱜ ᱨᱮᱞᱮ ᱪᱟᱞᱟᱜᱼᱟ᱾ ᱟᱫᱚ ᱛᱷᱟᱹᱨᱤ ᱵᱟᱹᱴᱤ ᱠᱚ ᱵᱟᱹᱧ ᱥᱟᱯᱷᱟ ᱠᱟᱜ ᱠᱷᱟᱡ ᱢᱟ ᱱᱟᱦᱟᱜ ᱠᱟᱹᱢᱤ ᱟᱹᱰᱤ ᱡᱟᱹᱥᱛᱤᱜ ᱛᱤᱧᱟᱹ, ᱟᱹᱰᱤ ᱟᱸᱴ ᱵᱟᱲᱦᱟᱜ ᱛᱤᱧᱟᱹ᱾ ᱟᱫᱚ ᱚᱱᱟ ᱤᱭᱟᱹᱛᱮ ᱤᱧ ᱫᱚ 6 ᱧᱤᱫᱟᱹ 1 ᱵᱟᱡᱮᱭᱮᱱ ᱠᱷᱟᱡ ᱜᱮ ᱮᱱᱦᱚᱸᱧ ᱥᱟᱯᱷᱟᱭᱟ᱾ ᱟᱫᱚ ᱵᱷᱤᱰᱤᱭᱳ ᱵᱮᱱᱟᱣ ᱡᱟᱹᱨᱩᱲᱤᱧ ᱵᱩᱡᱷᱟᱹᱣ ᱠᱮᱫᱟ, ᱟᱯᱞᱳᱰ ᱠᱟᱛᱮᱧ ᱫᱚᱦᱚ ᱠᱟᱜᱼᱟ ᱠᱤ ᱡᱟᱦᱟᱸ ᱛᱤᱥ ᱦᱟᱹᱵᱤᱡ ᱦᱚᱸ ᱤᱧ ᱥᱮᱵᱷ ᱨᱮ ᱛᱟᱦᱮᱱ ᱛᱤᱧᱟᱹ᱾ ᱚᱱᱟ ᱤᱭᱟᱹᱛᱮᱧ ᱡᱷᱩᱸᱠ ᱟᱠᱟᱱᱟ ᱵᱷᱤᱰᱤᱭᱳ ᱵᱮᱱᱟᱣ ᱠᱚ, ᱵᱞᱚᱜᱥ ᱵᱮᱱᱟᱣ ᱠᱚ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱵᱷᱤᱰᱤᱭᱳᱧ, ᱛᱷᱟᱹᱨᱤ ᱵᱟᱹᱴᱤᱧ ᱥᱟᱯᱷᱟ ᱠᱟᱜ ᱞᱮᱜᱮ᱾ ᱛᱚ ᱜᱟᱛᱮ ᱠᱚ, ᱛᱷᱟᱹᱨᱤ ᱵᱟᱹᱴᱤ ᱠᱚᱧ ᱥᱟᱯᱷᱟ ᱥᱟᱹᱛ ᱠᱮᱫᱟ, ᱱᱚᱜᱼᱚᱭ ᱱᱚᱰᱮ ᱥᱟᱯᱷᱟ ᱠᱟᱛᱮᱧ ᱫᱚᱦᱚ ᱠᱮᱫᱟ᱾ ᱟᱨ ᱱᱚᱜᱼᱚᱭ ᱪᱩᱞᱦᱟᱹ ᱠᱚᱧ ᱥᱟᱯᱷᱟ ᱠᱮᱫᱟ, ᱪᱩᱞᱦᱟᱹ ᱠᱚᱧ ᱥᱟᱯᱷᱟ ᱠᱮᱫᱟ᱾ ᱟᱨ ᱪᱩᱞᱦᱟᱹ ᱠᱚᱦᱚᱸ ᱵᱟᱢ ᱥᱟᱯᱷᱟᱭ ᱠᱷᱟᱡ ᱢᱚᱡᱽ ᱦᱚᱸ ᱵᱟᱭ ᱟᱹᱭᱠᱟᱹᱜᱼᱟ᱾ ᱱᱚᱣᱟ ᱠᱚᱨᱮᱧ ᱡᱚᱜ ᱥᱟᱯᱷᱟ ᱠᱮᱫᱟ ᱜᱟᱛᱮ ᱠᱚ᱾ ᱟᱨ ᱛᱚᱣᱟ ᱫᱚ ᱚᱸᱰᱮᱧ ᱦᱟᱹᱨᱩᱵ ᱠᱟᱫᱟ᱾ ᱟᱨ ᱱᱤᱛᱚᱜ ᱫᱚ ᱱᱚᱰᱮᱱᱟᱜ ᱵᱚᱞ ᱫᱚᱧ ᱟᱹᱬᱤᱡ ᱠᱟᱜᱼᱟ᱾ ᱟᱨ ᱵᱟᱹᱵᱩ ᱛᱟᱹᱠᱤᱱ ᱫᱚ ᱵᱟᱹᱠᱤᱱ ᱵᱮᱨᱮᱫ ᱞᱮᱱᱟ ᱢᱚᱡᱽ ᱜᱮ᱾ ᱟᱨ ᱟᱹᱰᱤ ᱧᱤᱫᱟᱹ ᱦᱩᱭᱱᱟ ᱜᱟᱛᱮ ᱠᱚ, ᱦᱟᱱᱮ 2 ᱵᱟᱡᱮ, 1:45 ᱵᱟᱡᱮ ᱦᱩᱭᱱᱟ, ᱦᱟᱱᱮ 1:45 ᱵᱟᱡᱮ ᱦᱩᱭᱱᱟ᱾ ᱟᱨ ᱱᱚᱣᱟ ᱢᱟᱱᱮ ᱧᱤᱫᱟᱹ ᱫᱚ ᱪᱮᱫ ᱞᱮᱠᱟ ᱪᱚ ᱠᱮᱢᱮᱨᱟ ᱦᱚᱸ ᱢᱚᱡᱽ ᱵᱟᱝ ᱧᱮᱞᱚᱜ ᱠᱟᱱ ᱛᱤᱧᱟᱹ, ᱵᱷᱤᱰᱤᱭᱳ ᱦᱚᱸ ᱢᱚᱡᱽ ᱵᱟᱝ ᱧᱮᱞᱚᱜ ᱠᱟᱱ ᱛᱤᱧᱟᱹ᱾ ᱟᱨ ᱧᱤᱫᱟᱹᱧ ᱥᱩᱴᱮᱫ ᱠᱟᱹᱱᱟᱹᱧ ᱜᱟᱛᱮ ᱠᱚ᱾ ᱟᱫᱚ ᱟᱹᱰᱤ ᱧᱤᱫᱟᱹ ᱱᱤᱛᱚᱜ ᱤᱧ ᱡᱟᱹᱯᱤᱫᱟ᱾ ᱟᱨ ᱱᱤᱛᱚᱜ ᱦᱟᱸᱜ ᱵᱟᱹᱧ, ᱱᱤᱛ ᱟᱹᱰᱤ ᱧᱤᱫᱟᱹ ᱟᱹᱰᱤ ᱞᱮᱴ ᱤᱧ ᱡᱟᱹᱯᱤᱫᱟ, 2 ᱵᱟᱡᱮᱧ ᱜᱤᱛᱤᱡᱼᱟ, ᱡᱟᱹᱯᱤᱫᱟᱹᱧ᱾ ᱟᱨ ᱦᱟᱸᱜ ᱜᱟᱯᱟ ᱥᱮᱛᱟᱜ ᱤᱧ ᱫᱤᱥᱟᱹᱭᱟ ᱥᱮ ᱵᱟᱹᱧ ᱫᱤᱥᱟᱹᱭᱟ, ᱛᱤᱱᱟᱹᱜ ᱩᱥᱟᱹᱨᱟᱧ ᱫᱤᱥᱟᱹ ᱫᱟᱲᱮᱭᱟᱜᱼᱟ ᱥᱮ ᱵᱟᱹᱧ ᱫᱤᱥᱟᱹ ᱫᱟᱲᱮᱭᱟᱜᱼᱟ, ᱚᱠᱚᱭ ᱚᱱᱟ ᱦᱚᱸ ᱵᱟᱹᱧ ᱞᱟᱹᱭ ᱫᱟᱲᱮᱭᱟᱜᱼᱟ ᱜᱟᱛᱮ ᱠᱚ᱾ ᱟᱨ ᱠᱟᱛᱮ ᱤᱧ ᱮᱥᱠᱟᱨ ᱢᱟᱹᱣᱡᱤ ᱥᱟᱯᱳᱨᱴ ᱯᱮ ᱟᱨ ᱫᱩᱞᱟᱹᱲ ᱮᱢᱚᱜ ᱯᱮ᱾ ᱟᱨ ᱰᱷᱮᱨ ᱥᱟᱨᱟ, ᱰᱷᱮᱨ ᱥᱟᱨᱟ, ᱰᱷᱮᱨ ᱥᱟᱨᱟ ᱫᱩᱞᱟᱹᱲ ᱮᱢᱚᱜ ᱯᱮ ᱟᱨ ᱥᱟᱯᱳᱨᱴ ᱯᱮ ᱟᱨ ᱞᱟᱭᱤᱠ ᱯᱮ ᱜᱟᱛᱮ ᱠᱚ᱾ ᱟᱨ ᱪᱮᱫ ᱤᱧ ᱢᱮᱱᱟ, ᱪᱮᱱᱮᱞ ᱨᱮ ᱡᱟᱦᱟᱸᱭ ᱜᱮ ᱱᱟᱣᱟ ᱜᱮᱯᱮ ᱦᱮᱡ ᱟᱠᱟᱱ ᱠᱷᱟᱡ, ᱥᱟᱵᱥᱠᱨᱟᱭᱤᱵ ᱠᱟᱛᱮ ᱪᱟᱞᱟᱜ ᱛᱟᱵᱚᱱ ᱯᱮ᱾ ᱟᱨ ᱦᱤᱡᱩᱜ ᱠᱟᱱᱟ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱮᱱᱠᱟ ᱜᱮ᱾ ᱱᱤᱛᱚᱜ ᱫᱚᱧ ᱜᱤᱛᱤᱡᱼᱟ, ᱡᱟᱹᱯᱤᱫᱟᱹᱧ, ᱫᱩᱫᱲᱩᱢ ᱦᱚᱸ ᱫᱩᱫᱲᱩᱢ ᱫᱤᱧ ᱠᱟᱱᱟ᱾ ᱟᱨ ᱜᱟᱯᱟ ᱩᱥᱟᱹᱨᱟᱧ ᱵᱮᱨᱮᱫᱼᱟ ᱚᱱᱟ ᱤᱭᱟᱹᱛᱮ᱾ ᱛᱚᱵᱮ ᱴᱷᱤᱠ ᱜᱮᱭᱟ ᱜᱟᱛᱮ ᱠᱚ, ᱱᱤᱝᱠᱟ ᱜᱮ ᱛᱮᱦᱮᱧᱟᱜ ᱵᱞᱚᱜᱥ ᱛᱟᱦᱮᱸᱭᱮᱱᱟ᱾ ᱟᱨ ᱧᱟᱯᱟᱢ ᱟᱵᱚᱱ ᱟᱨᱦᱚᱸ ᱱᱟᱣᱟᱱᱟᱜ ᱵᱞᱚᱜᱥ ᱨᱮ᱾ ᱥᱟᱱᱟᱢ ᱠᱚ ᱥᱟᱹᱜᱩᱱ ᱧᱤᱫᱟᱹ ᱟᱨ ᱧᱤᱫᱟᱹ ᱡᱚᱦᱟᱨ ᱟᱨ ᱜᱩᱰ ᱱᱟᱭᱤᱴ᱾ ᱵᱟᱭ ᱵᱟᱭ ᱥᱟᱱᱟᱢ ᱜᱟᱛᱮ ᱠᱚ᱾